ᱜᱟᱛᱮ ᱠᱚᱜᱮ ᱥᱟᱹᱜᱩᱱ ᱫᱟᱨᱟᱢ ᱱᱚᱣᱟ ᱟᱵᱚᱣᱟᱜ ᱚᱞᱪᱤᱠᱤ ᱢᱟᱨᱥᱟᱞ ᱰᱟᱦᱟᱨ ᱤᱭᱩᱴᱩᱵᱽ ᱪᱮᱱᱮᱞ ᱠᱷᱚᱱ᱾ ᱟᱨ ᱟᱥᱚᱜ ᱠᱟᱹᱱᱟᱹᱧ ᱥᱟᱱᱟᱢ ᱠᱚᱜᱮ ᱵᱩᱜᱤ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱛᱮᱦᱮᱧ ᱫᱚ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱵᱷᱤᱰᱤᱭᱳ ᱨᱮᱵᱚᱱ ᱯᱟᱲᱦᱟᱜᱼᱟ ᱟᱨ ᱵᱚᱱ ᱪᱮᱫᱚᱜᱼᱟ᱾ ᱟᱨ ᱡᱩᱫᱤ ᱚᱠᱚᱭ ᱠᱚ ᱵᱩᱡᱷᱟᱹᱣ ᱫᱟᱲᱮᱭᱟᱜᱼᱟ ᱪᱮᱫ ᱠᱚ, ᱮᱱᱠᱷᱟᱱ ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱱᱚᱜᱼᱚᱭ ᱦᱟᱸᱜ ᱱᱚᱜᱼᱚ ᱱᱚᱝᱠᱟ ᱛᱟᱵᱚᱱ ᱯᱚᱛᱚᱵ ᱢᱮᱱᱟᱜᱼᱟ, ᱥᱚᱨᱚᱲ ᱛᱨᱤᱵᱷᱟᱥᱤ ᱥᱟᱱᱛᱟᱲᱤ᱾ ᱚᱱᱟ ᱫᱚ ᱱᱟᱦᱟᱜ ᱜᱚᱵᱷᱢᱮᱱᱴ ᱚᱯᱷ ᱩᱲᱤᱥᱥᱟ ᱞᱟᱭᱵᱨᱮᱨᱤ ᱨᱮ ᱛᱟᱦᱮᱸ ᱠᱟᱱᱟ, ᱚᱸᱰᱮ ᱠᱷᱚᱱ ᱠᱚ ᱮᱢᱟᱫᱤᱧ ᱛᱟᱦᱮᱸᱫ᱾ ᱚᱱᱟᱜᱮ ᱛᱟᱵᱚᱱ ᱟᱹᱰᱤ ᱱᱟᱯᱟᱭ ᱱᱟᱯᱟᱭ ᱧᱟᱢ ᱠᱮᱫ ᱛᱮᱜᱮ ᱱᱟᱦᱟᱜ ᱤᱧ ᱛᱟᱵᱚᱱ ᱵᱷᱤᱰᱤᱭᱳ ᱫᱚᱧ ᱟᱹᱜᱩ ᱠᱮᱜᱼᱟ᱾ ᱱᱚᱰᱮ ᱵᱚᱱ ᱯᱟᱲᱦᱟᱜᱼᱟ ᱩᱲᱤᱭᱟᱹ ᱛᱮ ᱡᱟᱦᱟᱸ ᱠᱚ ᱢᱮᱱᱟ ᱠᱟᱨᱚᱠ ᱵᱤᱵᱷᱚᱠᱛᱤ, ᱯᱨᱚᱛᱷᱚᱢ ᱯᱩᱨᱩᱥ, ᱯᱷᱟᱥᱴ ᱯᱟᱨᱥᱚᱱ, ᱮᱠᱚᱵᱚᱪᱚᱱ᱾ ᱪᱮᱫ ᱞᱮᱠᱟ? ᱱᱚᱣᱟ ᱜᱨᱟᱢᱟᱨ ᱠᱟᱱᱟ, ᱟᱵᱚ ᱡᱮᱱᱟᱨᱮᱞ ᱛᱮᱵᱚᱱ ᱯᱟᱲᱦᱟᱣ ᱟᱠᱟᱫ ᱟᱨ ᱵᱟᱝ ᱩᱲᱤᱭᱟᱹ ᱛᱮᱵᱚᱱ ᱯᱟᱲᱦᱟᱣ ᱟᱠᱟᱫ ᱜᱮᱭᱟ, ᱤᱝᱞᱤᱥ ᱛᱮᱵᱚᱱ ᱯᱟᱲᱦᱟᱣ ᱟᱠᱟᱫ ᱜᱮᱭᱟ᱾ ᱟᱨ ᱚᱱᱠᱟᱜᱮ ᱟᱵᱚ ᱛᱮᱫᱚ ᱪᱮᱫ ᱞᱮᱠᱟ ᱵᱚᱱ ᱢᱮᱱᱟ ᱟᱨ ᱪᱮᱫ ᱞᱮᱠᱟ ᱚᱱᱟ ᱫᱚ? ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ ᱱᱟᱦᱟᱜ, ᱱᱚᱰᱮ ᱠᱟᱨᱚᱠ ᱚᱞ ᱟᱠᱟᱱᱟ, ᱱᱚᱰᱮ ᱠᱮᱥ ᱵᱤᱵᱷᱚᱠᱛᱤ, ᱩᱲᱤᱭᱟᱹ ᱛᱮ ᱱᱟᱦᱟᱜ, ᱤᱝᱞᱤᱥ ᱛᱮ, ᱱᱚᱣᱟ ᱫᱚ ᱟᱵᱚ ᱥᱟᱱᱛᱟᱲ ᱛᱮ, ᱦᱮᱸ ᱥᱮ ᱵᱟᱝᱟ? ᱠᱚᱨᱛᱟ᱾ ᱟᱫᱚ ᱢᱤᱢᱤᱫᱴᱟᱝ ᱜᱮ ᱱᱟᱦᱟᱜ ᱤᱧ ᱞᱟᱹᱭᱟ, ᱩᱲᱤᱭᱟ ᱤᱝᱞᱤᱥ ᱛᱮ ᱵᱟᱹᱧ ᱞᱟᱹᱭᱟ ᱩᱱᱟᱹᱜ ᱫᱚ᱾ ᱱᱚᱢᱤᱱᱮᱴᱤᱵᱷ, ᱯᱨᱚᱛᱷᱚᱢᱚ, ᱩᱲᱤᱭᱟ ᱛᱮᱫᱚ ᱠᱚ ᱞᱟᱹᱭᱟ ᱢᱩ, ᱤᱝᱞᱤᱥ ᱛᱮᱵᱚᱱ ᱵᱟᱰᱟᱭ ᱜᱮᱭᱟ ᱟᱭ, ᱚᱱᱟ ᱢᱟᱱᱮ ᱫᱚ ᱱᱟᱦᱟᱜ ᱤᱧ᱾ ᱠᱚᱨᱢᱚ ᱚᱱᱠᱟᱜᱮ ᱟᱰᱡᱮᱠᱴᱤᱵᱷ, ᱢᱤ, ᱤᱧ ᱜᱮ, ᱢᱤ ᱢᱟᱱᱮ ᱤᱧ ᱜᱮ, ᱦᱮᱸ ᱥᱮ ᱵᱟᱝᱟ? ᱢᱮᱱ ᱟᱵᱚᱱ ᱡᱟᱦᱟᱸᱭ ᱜᱮ ᱱᱟᱦᱟᱜ ᱢᱮᱛᱟᱭ ᱠᱟᱱᱟ, ᱮᱛᱮ ᱵᱷᱟᱹᱭ ᱤᱧ ᱜᱮ ᱯᱷᱟᱞᱱᱟ ᱫᱚ, ᱟᱨ ᱵᱟᱝ ᱮᱛᱮ ᱵᱷᱟᱹᱭ ᱤᱧ ᱜᱮ, ᱦᱮᱸ, ᱚᱱᱠᱟ ᱡᱟᱦᱟᱱ ᱱᱟᱦᱟᱜ ᱧᱩᱛᱩᱢ ᱛᱟᱵᱚᱱ ᱢᱮᱱᱟᱜᱼᱟ, ᱤᱧ ᱠᱟᱱ ᱜᱤᱭᱟᱹᱧ ᱩᱱᱤ ᱫᱚ᱾ ᱛᱟᱨᱯᱚᱨᱮ ᱠᱚᱨᱚᱬ, ᱤᱱᱥᱴᱨᱩᱢᱮᱱᱴᱟᱞ, ᱤᱝᱞᱤᱥ ᱫᱚ ᱵᱟᱭ ᱢᱤ, ᱤᱧ ᱦᱚᱛᱮ ᱛᱮ, ᱤᱧ ᱦᱚᱛᱮ ᱛᱮ᱾ ᱪᱮᱫ ᱢᱟᱥᱮ? ᱤᱧ ᱦᱚᱛᱮ ᱛᱮ ᱱᱚᱰᱮ ᱚᱞ ᱟᱠᱟᱱᱟ, ᱦᱮᱸ ᱪᱮ ᱵᱟᱝ? ᱛᱚ ᱚᱱᱠᱟᱜᱮ ᱤᱧ ᱦᱚᱛᱮ ᱛᱮ ᱢᱟᱱᱮ ᱱᱟᱦᱟᱜ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱡᱟᱦᱟᱸᱭ ᱵᱚᱱ ᱢᱮᱛᱟᱭ ᱠᱟᱱᱟ ᱟᱨ ᱵᱟᱝᱟ ᱡᱟᱦᱟᱸᱭ ᱜᱮ ᱱᱟᱦᱟᱜ ᱵᱚᱱ ᱵᱩᱡᱷᱟᱹᱣ ᱦᱚᱪᱚᱭᱮ ᱠᱟᱱᱟ, ᱥᱮ ᱤᱧᱟᱹᱜ ᱦᱚᱛᱮ ᱛᱮ ᱟᱨ ᱵᱟᱝᱟ ᱤᱧᱟᱹᱜ ᱫᱣᱟᱨᱟ, ᱱᱟᱦᱟᱜ ᱡᱟᱦᱟᱸ ᱞᱮᱠᱟ ᱠᱚ ᱢᱮᱱᱟ, ᱤᱧᱟᱹᱜ ᱫᱣᱟᱨᱟ ᱛᱮ ᱡᱟᱦᱟᱱᱟᱜ ᱠᱚ ᱢᱮᱱᱟ ᱛᱩᱢᱫᱟᱜ ᱴᱟᱢᱟᱠ ᱫᱚ ᱨᱩ ᱨᱩ ᱫᱚ ᱵᱟᱭ ᱦᱩᱭ ᱫᱟᱲᱮᱭᱟᱜᱼᱟ, ᱟᱨ ᱵᱟᱝ ᱤᱧᱟᱹᱜ ᱦᱚᱛᱮ ᱫᱚ ᱜᱟᱹᱰᱤ ᱞᱟᱜᱟ ᱫᱚ ᱵᱟᱭ ᱦᱩᱭ ᱫᱟᱲᱮᱭᱟᱜᱼᱟ᱾ ᱚᱱᱠᱟ ᱢᱮᱱᱟ ᱤᱧᱟᱹᱜ ᱫᱣᱟᱨᱟ ᱱᱟᱦᱟᱜ, ᱚᱱᱟ ᱠᱚ ᱢᱮᱱᱟ, ᱦᱮᱸ ᱥᱮ ᱵᱟᱝᱟ? ᱤᱱᱠᱟᱹᱜᱮ ᱤᱱᱟᱹ ᱛᱟᱭᱚᱢ ᱵᱚᱱ ᱧᱮᱞᱟ ᱥᱚᱢᱯᱨᱚᱫᱟᱱ, ᱰᱮᱴᱤᱵᱷ, ᱯᱷᱚᱨ ᱢᱤ, ᱤᱧ ᱞᱟᱹᱜᱤᱫ, ᱤᱧ ᱞᱟᱹᱜᱤᱫ᱾ ᱟᱵᱚ ᱤᱧ ᱞᱟᱹᱜᱤᱫ ᱵᱚᱱ ᱦᱟᱸᱜ ᱵᱩᱡᱷᱟᱹᱣ ᱫᱟᱲᱮᱭᱟᱜ ᱠᱟᱱᱟ ᱚᱠᱟᱨᱮ ᱱᱚᱣᱟ ᱵᱟᱠᱭᱚ ᱵᱮᱵᱚᱦᱟᱨᱚᱜᱼᱟ, ᱚᱠᱟᱨᱮ ᱢᱟᱥᱮ? ᱮᱛᱮᱭᱟ, ᱡᱚᱴᱟᱣ ᱜᱟᱛᱮ ᱠᱚ ᱢᱮᱱ ᱞᱮᱠᱷᱟᱱ, ᱮᱛᱮᱭᱟ, ᱤᱧ ᱞᱟᱹᱜᱤᱫ ᱫᱮᱭᱟ ᱡᱤᱞ ᱠᱚᱯᱮ ᱥᱟᱨᱮᱡ ᱟᱠᱟᱫ ᱪᱮ ᱵᱟᱝᱟ? ᱤᱧ ᱞᱟᱹᱜᱤᱫ ᱫᱮᱭᱟ ᱪᱮᱫ ᱠᱚᱯᱮ ᱥᱟᱨᱮᱡ ᱟᱠᱟᱫ ᱪᱮ ᱵᱟᱝᱟ? ᱚᱱᱠᱟᱱ ᱵᱟᱠᱭᱚ ᱠᱚᱨᱮᱱᱟᱜ ᱫᱚ ᱱᱟᱦᱟᱜ ᱞᱟᱜᱟᱜᱼᱟ ᱛᱟᱵᱚᱱ᱾ ᱤᱱᱟᱹ ᱛᱟᱭᱚᱢ ᱵᱚᱱ ᱧᱮᱞᱟ ᱩᱯᱟᱫᱟᱱ, ᱟᱵᱞᱮᱴᱤᱵᱷ, ᱯᱷᱨᱚᱢ ᱢᱤ, ᱤᱧ ᱴᱷᱮᱱ ᱠᱷᱚᱱ, ᱤᱧ ᱴᱷᱮᱱ ᱠᱷᱚᱱ᱾ ᱱᱚᱣᱟ ᱱᱟᱦᱟᱜ ᱚᱠᱟ ᱣᱟᱨᱰ ᱠᱚᱨᱮ ᱱᱟᱦᱟᱜ ᱵᱚᱱ ᱵᱩᱡᱷᱟᱹᱣ ᱫᱟᱲᱮᱭᱟᱜ ᱠᱟᱱᱟ, ᱠᱤᱪᱷᱩ ᱠᱤᱪᱷᱩ ᱫᱚ ᱚᱱᱠᱟ ᱡᱮᱱᱟᱨᱮᱞ ᱛᱮᱵᱚᱱ ᱯᱟᱲᱦᱟᱣ ᱟᱠᱟᱫ ᱜᱮᱫᱚ᱾ ᱟᱵᱚ ᱥᱟᱱᱛᱟᱲ ᱛᱮ ᱱᱟᱦᱟᱜ ᱵᱩᱡᱷᱟᱹᱣ ᱨᱮ ᱱᱟᱦᱟᱜ ᱤᱧ ᱵᱮᱱᱟᱣ ᱟᱠᱟᱫ ᱛᱟᱵᱚᱱ᱾ ᱤᱧ ᱴᱷᱮᱱ ᱠᱷᱚᱱ᱾ ᱡᱟᱦᱟᱸᱭ ᱜᱮ ᱫᱷᱚᱨᱟ ᱡᱮ ᱟᱵᱚ ᱴᱷᱮᱱ ᱠᱷᱚᱱ ᱩᱫᱷᱟᱹᱨ ᱠᱚ ᱤᱫᱤ ᱠᱟᱜᱼᱟ ᱟᱨ ᱩᱱᱠᱩ ᱵᱚᱱ ᱠᱚᱭ ᱨᱩᱣᱟᱹᱲᱮᱫ ᱠᱚᱣᱟ ᱩᱱ ᱡᱚᱦᱚᱜ, ᱮᱛᱮᱭᱟ ᱤᱧ ᱴᱷᱮᱱ ᱠᱷᱚᱱ ᱩᱱ ᱡᱚᱦᱚᱜ 10,000 ᱴᱟᱠᱟ ᱟᱨ ᱵᱟᱝ 10,000 ᱴᱟᱠᱟ ᱵᱤᱱ ᱤᱫᱤ ᱠᱟᱜᱼᱟ, ᱭᱟ ᱛᱤᱥ ᱵᱤᱱ ᱨᱩᱣᱟᱹᱲᱟᱹᱧᱟ? ᱟᱨ ᱵᱟᱝ ᱭᱟ ᱤᱧ ᱴᱷᱮᱱ ᱠᱷᱚᱱ ᱟᱯᱮ ᱯᱩᱨᱟᱹ ᱡᱤᱞ ᱯᱮ ᱤᱫᱤ ᱠᱟᱜᱼᱟ, ᱥᱩᱠᱨᱤ ᱡᱤᱞ, ᱚᱱᱠᱟᱱ ᱵᱟᱠᱭᱚ ᱠᱚᱨᱮ ᱞᱟᱜᱟᱜᱼᱟ, ᱤᱧ ᱴᱷᱮᱱ ᱠᱷᱚᱱ, ᱢᱟᱱᱮ ᱟᱹᱵᱤᱱ ᱴᱷᱮᱱ ᱠᱷᱚᱱ ᱟᱨ ᱢᱤᱫ ᱦᱚᱲ ᱤᱫᱤ ᱠᱟᱜᱼᱟ, ᱚᱱᱟ ᱵᱟᱠᱭᱚ ᱠᱚᱨᱮ ᱞᱟᱜᱟᱜᱼᱟ ᱱᱟᱦᱟᱜ᱾ ᱛᱟᱨᱯᱚᱨᱮ ᱥᱚᱢᱵᱚᱫᱚ, ᱯᱚᱥᱮᱥᱤᱵᱷ, ᱢᱟᱭᱤᱱ᱾ ᱛᱟᱨᱯᱚᱨᱮ ᱤᱧᱟᱹᱜ, ᱢᱟᱭᱤᱱ ᱢᱟᱱᱮ ᱦᱟᱸᱜ ᱤᱧᱟᱹᱜ, ᱟᱵᱚ ᱛᱮᱫᱚ ᱤᱧᱟᱹᱜ᱾ ᱮᱛᱮᱭᱟ, ᱢᱮᱱᱠᱷᱟᱱ ᱚᱱᱟ ᱫᱚ ᱤᱧᱟᱹᱜ ᱡᱤᱱᱤᱥ ᱠᱟᱱᱟ, ᱚᱱᱟ ᱫᱚ ᱟᱞᱚᱯᱮ ᱥᱟᱵᱟ, ᱚᱱᱟ ᱫᱚ ᱤᱧᱟᱹᱜ ᱠᱟᱱᱟ, ᱤᱧ ᱜᱮ ᱱᱟᱦᱟᱜ ᱚᱱᱟ ᱫᱚᱧ ᱤᱫᱤᱭᱟ᱾ ᱚᱱᱠᱟᱱ ᱣᱟᱨᱰ ᱠᱚᱨᱮ, ᱚᱱᱠᱟᱱ ᱵᱟᱠᱭᱚ ᱠᱚᱨᱮ ᱵᱚᱱ ᱞᱟᱜᱟᱣᱟ᱾ ᱤᱱᱟᱹ ᱛᱟᱭᱚᱢ ᱪᱮᱫ? ᱚᱫᱷᱤᱠᱚᱨᱚᱬ, ᱞᱳᱠᱮᱴᱤᱵᱷ, with me, ᱤᱧ ᱴᱷᱮᱱ, ᱤᱧ ᱴᱷᱮᱱ ᱱᱚᱣᱟ ᱫᱚ ᱱᱟᱦᱟᱜ ᱚᱠᱟ ᱨᱮᱵᱚᱱ ᱞᱟᱜᱟᱣᱟ ᱢᱟᱥᱮ? ᱱᱚᱜᱼᱚ ᱱᱚᱝᱠᱟᱱ ᱣᱟᱨᱰ ᱠᱚᱫᱚ ᱚᱠᱟ ᱵᱟᱠᱭᱚ ᱨᱮᱠᱚ ᱵᱮᱵᱚᱦᱟᱨᱚᱜᱼᱟ? ᱮᱛᱮᱭᱟ, ᱟᱢ ᱴᱷᱮᱱ ᱡᱟᱦᱟᱸ ᱠᱟᱹᱢᱤ ᱨᱮᱱᱟᱜ ᱫᱟᱲᱮ ᱟᱨ ᱵᱟᱝᱢᱟ ᱟᱢ ᱴᱷᱮᱱ ᱡᱟᱦᱟᱱᱟᱜ ᱢᱮᱱᱟᱜᱼᱟ ᱛᱟᱢ ᱥᱤᱠᱷᱱᱟᱹᱛ ᱟᱨ ᱵᱟᱝ ᱟᱢ ᱴᱷᱮᱱ ᱡᱟᱦᱟᱱᱟᱜ ᱥᱮᱪᱮᱫ ᱢᱮᱱᱟᱜᱼᱟ, ᱚᱱᱟ ᱫᱚ ᱤᱧ ᱴᱷᱮᱱ ᱫᱚ ᱵᱟᱹᱱᱩᱜᱼᱟ, ᱟᱨ ᱵᱟᱝᱠᱷᱟᱱ ᱤᱧ ᱴᱷᱮᱱ ᱡᱟᱦᱟᱸ ᱢᱮᱱᱟᱜᱼᱟ ᱟᱢ ᱴᱷᱮᱱ ᱫᱚ ᱵᱟᱹᱱᱩᱜᱼᱟ᱾ ᱚᱱᱠᱟᱱᱟᱜ ᱠᱚᱨᱮ ᱱᱟᱦᱟᱜ ᱱᱚᱣᱟ ᱠᱚᱵᱚᱱ ᱞᱟᱜᱟᱣ ᱛᱟᱵᱚᱱ, ᱦᱮᱸ ᱥᱮ ᱵᱟᱝᱟ? ᱤᱱᱟᱹ ᱛᱟᱭᱚᱢ ᱱᱟᱣᱟ, ᱛᱟᱨᱯᱚᱨᱮ ᱠᱟᱨᱚᱠ ᱵᱤᱵᱷᱚᱠᱛᱤ ᱫᱤᱵᱚᱪᱚᱱᱟ, ᱱᱚᱣᱟ ᱫᱚ ᱦᱟᱸᱜ ᱧᱮᱞ ᱟᱠᱟᱫ ᱪᱮᱫ ᱢᱟᱥᱮ? ᱮᱠᱚᱵᱚᱪᱚᱱ, ᱥᱤᱝᱜᱩᱞᱟᱨ, ᱟᱫᱚ ᱰᱩᱣᱟᱞ, ᱢᱟᱱᱮ ᱫᱤᱵᱚᱪᱚᱱ, ᱦᱮᱸ ᱪᱮ ᱵᱟᱝ? ᱟᱨ ᱚᱱᱟ ᱦᱚᱸ ᱚᱱᱠᱟ ᱢᱮᱱᱟᱜᱼᱟ, ᱠᱚᱨᱛᱟ, ᱱᱚᱢᱤᱱᱮᱴᱤᱵᱷ, ᱩᱭ, ᱵᱟᱨ ᱦᱚᱲ ᱦᱟᱸᱜ ᱫᱚ ᱰᱩᱣᱟᱞ ᱢᱟᱱᱮ ᱵᱟᱨ ᱦᱚᱲ, ᱦᱮᱸ ᱥᱮ ᱵᱟᱝᱟ? ᱩᱭ, ᱟᱞᱟᱝ, ᱩᱭ ᱢᱟᱱᱮ ᱫᱚ ᱱᱟᱦᱟᱜ ᱟᱞᱟᱝ, ᱮᱛᱮᱭᱟ ᱟᱞᱟᱝ ᱢᱟᱞᱟᱝ ᱠᱟᱛᱷᱟ ᱞᱮᱱᱟ, ᱵᱟᱝᱟ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱨᱮᱞᱟᱝ ᱥᱮᱱᱚᱜᱼᱟ ᱰᱟᱦᱟᱨᱰᱤ ᱰᱟᱱᱰᱵᱳᱥ᱾ ᱟᱫᱚ ᱢᱮᱱᱠᱷᱟᱱ ᱵᱟᱞᱟᱝ ᱥᱮᱱ ᱞᱮᱱᱟ᱾ ᱚᱱᱠᱟᱱ ᱵᱟᱠᱭᱚ ᱠᱚᱨᱮ ᱵᱩᱡᱷᱟᱹᱜᱼᱟ ᱱᱟᱦᱟᱜ ᱵᱟᱨ ᱦᱚᱲᱟᱜ ᱢᱮᱱᱛᱮ᱾ ᱛᱟᱨᱯᱚᱨᱮ ᱤᱱᱟᱹ ᱯᱚᱨᱮ ᱠᱚᱨᱢᱚ, ᱟᱵᱡᱮᱠᱴᱤᱵᱷ ᱨᱮ ᱪᱮᱫᱟᱜ ᱥᱮ ᱴᱩ ᱚᱥ, ᱟᱹᱞᱤᱧ ᱜᱮ, ᱡᱟᱦᱟᱸᱭ ᱜᱮ ᱱᱟᱦᱟᱜ ᱮᱢ ᱞᱟᱹᱭᱟᱭ ᱠᱟᱱᱟ, ᱟᱹᱞᱤᱧ ᱜᱮ ᱩᱱᱠᱤᱱ ᱫᱚ, ᱟᱹᱞᱤᱧ ᱜᱮ ᱩᱱᱠᱤᱱ ᱯᱷᱟᱞᱱᱟ ᱟᱨ ᱯᱷᱟᱞᱱᱟ ᱫᱚ᱾ ᱵᱩᱡᱷᱟᱹᱣ ᱫᱟᱲᱮᱭᱟᱜ ᱠᱟᱱ ᱯᱟᱞᱮ? ᱤᱱᱟᱹ ᱛᱟᱨᱯᱚᱨᱮ ᱠᱚᱨᱚᱱ, ᱤᱱᱥᱴᱨᱩᱢᱮᱱᱴᱟᱞ, ᱵᱟᱭ ᱚᱥ, ᱟᱞᱟᱝ ᱦᱚᱛᱮᱛᱮ᱾ ᱮᱛᱮᱭᱟ ᱟᱞᱟᱝ ᱦᱚᱛᱮ ᱛᱮᱜᱮ ᱥᱮ, ᱪᱮᱫ ᱢᱟᱥᱮ, ᱟᱞᱟᱝ ᱦᱚᱛᱮ ᱛᱮᱜᱮ ᱱᱚᱣᱟ ᱥᱚᱝᱥᱛᱷᱟ ᱟᱨ ᱵᱟᱝᱢᱟ ᱱᱚᱣᱟ ᱵᱤᱵᱷᱟᱜᱽ ᱫᱚ ᱪᱟᱹᱞᱩ ᱟᱠᱟᱱᱟ᱾ ᱟᱞᱟᱝ ᱞᱟᱝ ᱵᱟᱝ ᱟᱜ ᱠᱷᱟᱱ ᱚᱱᱛᱮ ᱠᱚ ᱨᱟᱹᱯᱩᱫᱚᱜᱼᱟ, ᱚᱱᱠᱟᱱᱟᱜ ᱠᱚᱨᱮ᱾ ᱛᱟᱨᱯᱚᱨᱮ ᱰᱮᱴᱤᱵᱷ ᱨᱮ ᱯᱷᱚᱨ ᱚᱥ, ᱟᱞᱟᱝ ᱞᱟᱹᱜᱤᱫ᱾ ᱮᱛᱮ ᱟᱞᱟᱝ ᱞᱟᱹᱜᱤᱫ ᱢᱟᱠᱚ ᱥᱟᱨᱮᱡ ᱞᱟᱜᱼᱟ ᱡᱮ ᱡᱤᱞ ᱩᱛᱩ, ᱟᱞᱟᱝ ᱢᱟ ᱱᱚᱰᱮ ᱥᱩᱠᱟᱹ ᱨᱟᱯᱟᱜ ᱞᱟᱝ ᱡᱚᱢᱮᱫ ᱠᱚᱫᱚ, ᱦᱮᱸ? ᱟᱨ ᱵᱟᱝᱢᱟ ᱟᱞᱟᱝ ᱞᱟᱹᱜᱤᱫ ᱪᱮ ᱪᱮᱫ ᱠᱚ ᱢᱮᱱᱟ, ᱚᱱᱟ ᱟᱹᱵᱤᱱ ᱵᱟᱨ ᱦᱚᱲ ᱞᱟᱹᱜᱤᱫ, ᱦᱮᱸ ᱥᱮ ᱵᱟᱝ? ᱛᱟᱨᱯᱚᱨᱮ ᱤᱱᱟᱹ ᱯᱚᱨᱮ ᱯᱷᱨᱚᱢ ᱟᱥ, ᱟᱞᱟᱝ ᱴᱷᱮᱱ ᱠᱷᱚᱱ᱾ ᱮᱛᱮᱭᱟ, ᱟᱞᱟᱝ ᱴᱷᱮᱱ ᱠᱷᱚᱱ ᱢᱟ ᱩᱱᱤ ᱮᱲᱮᱭᱟᱛᱮ ᱯᱩᱭᱥᱟᱹ ᱢᱟᱭ ᱤᱫᱤ ᱠᱟᱜᱼᱟ, ᱢᱮᱱᱠᱷᱟᱱ ᱵᱟᱭ ᱨᱩᱣᱟᱹᱲ ᱟᱞᱟᱝ ᱠᱟᱱ ᱫᱚ᱾ ᱦᱮᱸ, ᱚᱱᱠᱟᱱᱟᱜ ᱠᱚ᱾ ᱛᱟᱨᱯᱚᱨᱮ ᱚᱯᱷ ᱟᱥ, ᱟᱞᱟᱝ ᱵᱟᱨ ᱦᱚᱲᱟᱜ, ᱟᱞᱟᱝ ᱵᱟᱨ ᱦᱚᱲᱟᱜ ᱱᱚᱣᱟ ᱡᱤᱱᱤᱥ ᱟᱨ ᱵᱟᱝᱢᱟ ᱱᱚᱜᱼᱱᱟ ᱴᱟᱠᱟ ᱯᱩᱭᱥᱟᱹ ᱠᱚᱫᱚ ᱟᱞᱟᱝᱟᱜ ᱜᱮ, ᱟᱞᱟᱝ ᱵᱟᱨ ᱦᱚᱲᱟᱜ ᱜᱮ, ᱚᱠᱚᱭᱟᱜ ᱦᱚᱸ ᱵᱟᱝᱟ᱾ ᱦᱮᱸ ᱥᱮ ᱵᱟᱝᱟ? ᱫᱷᱚᱨᱟ ᱡᱚᱝ ᱢᱮᱱᱠᱷᱟᱱ ᱚᱲᱟᱜ ᱱᱟᱦᱟᱜ ᱵᱚᱭᱦᱟ ᱵᱚᱭᱦᱟ ᱵᱤᱱ ᱠᱟᱛᱷᱟᱜ ᱠᱟᱱᱟ, ᱱᱚᱣᱟ ᱫᱚ ᱟᱞᱟᱝᱟᱜ ᱚᱲᱟᱜ ᱜᱮ ᱟᱨ ᱵᱟᱝᱟ ᱟᱵᱚᱣᱟᱜ ᱚᱲᱟᱜ ᱜᱮ, ᱮᱴᱟᱜ ᱦᱚᱲᱟᱜ ᱫᱚ ᱵᱟᱝᱟ᱾ ᱮᱴᱟᱜ ᱦᱚᱲ ᱫᱚ ᱱᱟᱦᱟᱜ ᱠᱚ ᱤᱫᱤ ᱫᱟᱲᱮᱭᱟᱜ ᱛᱮ ᱚᱲᱟᱜ᱾ ᱵᱟᱨ ᱵᱚᱭᱦᱟ, ᱫᱷᱚᱨᱟ ᱡᱮ ᱟᱹᱵᱤᱱ ᱵᱟᱨ ᱵᱚᱭᱦᱟᱜ ᱜᱮᱭᱟᱵᱤᱱ, ᱢᱮᱱᱠᱷᱟᱱ ᱟᱹᱵᱤᱱ ᱪᱷᱟᱲᱟ ᱛᱮ ᱚᱱᱟ ᱚᱲᱟᱜ ᱫᱩᱣᱟᱹᱨ ᱫᱚ ᱱᱟᱦᱟᱜ ᱵᱟᱵᱟ ᱛᱟᱹᱠᱤᱱ ᱟᱭᱳ ᱛᱟᱹᱠᱤᱱ ᱫᱟᱱᱟᱝ ᱛᱚᱨ ᱫᱚ ᱱᱟᱦᱟᱜ ᱚᱠᱚᱭ ᱠᱚ ᱤᱫᱤ ᱫᱟᱲᱮᱭᱟᱜᱼᱟ ᱮᱴᱟᱜ ᱦᱚᱲ ᱛᱮ? ᱵᱟᱝᱟ ᱥᱮ᱾ ᱚᱱᱠᱟᱜᱮ, ᱚᱱᱠᱟᱱᱟᱜ ᱤᱭᱟᱹ ᱠᱚᱨᱮ ᱦᱚᱸ ᱞᱟᱜᱟᱜᱼᱟ᱾ ᱛᱟᱨᱯᱚᱨᱮ ᱣᱤᱛᱷ ᱟᱥ, ᱟᱞᱟᱝ ᱵᱟᱨ ᱴᱷᱮᱱ᱾ ᱚᱱᱠᱟᱜᱮ ᱱᱚᱣᱟ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱱᱟᱦᱟᱜ᱾ ᱱᱚᱣᱟ ᱫᱚ ᱛᱟᱵᱚᱱ ᱫᱤᱵᱚᱪᱚᱱ᱾ ᱚᱠᱚᱭ ᱠᱚ ᱥᱠᱨᱤᱱᱥᱚᱴ ᱨᱮᱱᱟᱜ ᱤᱫᱤ ᱨᱮᱱᱟᱜ ᱢᱮᱱᱟᱜ ᱛᱟᱵᱚᱱ, ᱥᱠᱨᱤᱱᱥᱚᱴ ᱠᱚ ᱤᱫᱤ ᱛᱟᱵᱚᱱ ᱯᱮ᱾ ᱤᱱᱟᱹ ᱛᱟᱭᱚᱢ ᱵᱚᱦᱩ ᱵᱚᱪᱚᱱ, ᱯᱞᱩᱨᱟᱞ᱾ ᱚᱱᱠᱟᱜᱮ ᱱᱚᱣᱟ ᱨᱮᱦᱚᱸ ᱩᱭ, ᱟᱵᱚ, ᱥᱟᱸᱜᱮ ᱦᱚᱲ ᱚᱱᱟ ᱫᱚᱵᱚᱱ ᱵᱩᱡᱷᱟᱹᱜᱼᱟ᱾ ᱢᱟᱱᱮ ᱮᱛᱚᱦᱚᱵ ᱫᱚ ᱢᱤᱫ ᱦᱚᱲ ᱵᱩᱡᱷᱟᱹᱜᱼᱟ, ᱤᱱᱟᱹ ᱛᱟᱭᱚᱢ ᱡᱟᱦᱟᱸ ᱞᱤᱧ ᱞᱟᱹᱭ ᱠᱮᱜᱼᱟ ᱚᱱᱟ ᱫᱚ ᱱᱟᱦᱟᱜ ᱵᱟᱨ ᱦᱚᱲ ᱵᱚᱱ ᱵᱩᱡᱷᱟᱹᱜᱼᱟ᱾ ᱱᱚᱣᱟ ᱵᱚᱦᱩ ᱵᱚᱪᱚᱱ ᱯᱞᱩᱨᱟᱞ ᱫᱚ ᱥᱟᱸᱜᱮ ᱦᱚᱲ ᱵᱚᱱ ᱵᱩᱡᱷᱟᱹᱜᱼᱟ᱾ ᱩᱭ ᱢᱟᱱᱮ ᱟᱵᱚ, ᱟᱵᱚ ᱦᱚᱲ ᱢᱟᱱᱮ ᱱᱟᱦᱟᱜ ᱵᱟᱨ ᱦᱚᱲ ᱠᱷᱚᱱ ᱠᱚ ᱰᱷᱮᱨ ᱮᱱ ᱠᱷᱟᱱ ᱫᱚ ᱚᱸᱰᱮ ᱫᱚ ᱟᱵᱚ ᱞᱟᱜᱟᱜᱼᱟ᱾ ᱩᱭ, ᱴᱩ ᱟᱥ, ᱟᱵᱚ ᱠᱚ, ᱟᱵᱚ ᱠᱚᱜᱮ᱾ ᱵᱟᱭ ᱟᱥ, ᱟᱵᱚ ᱠᱚ ᱦᱚᱛᱮᱛᱮ, ᱟᱵᱚ ᱦᱚᱛᱮᱛᱮ᱾ ᱮᱛᱮᱭᱟ, ᱱᱚᱣᱟ ᱟᱹᱛᱩ ᱫᱚ ᱟᱨ ᱵᱟᱝᱢᱟ ᱱᱚᱣᱟ ᱴᱚᱞᱟ ᱫᱚ ᱟᱵᱚᱣᱟᱜ ᱦᱚᱛᱮ ᱛᱮᱜᱮ ᱥᱮ ᱪᱟᱹᱞᱩ ᱟᱠᱟᱱᱟ ᱵᱩᱜᱤ ᱱᱟᱯᱟᱭ ᱨᱮ ᱥᱚᱨᱚᱠ, ᱥᱩᱞᱩᱠ ᱥᱟᱹᱜᱟᱹᱭ ᱛᱮ᱾ ᱢᱮᱱ ᱞᱮᱠᱷᱟᱱ ᱟᱵᱚ ᱦᱚᱛᱮ ᱛᱮ ᱵᱟᱝᱠᱷᱟᱱ ᱫᱚ ᱦᱟᱸᱜ ᱪᱟᱹᱞᱩ ᱠᱚᱜ ᱛᱮ ᱟᱵᱚ ᱟᱹᱛᱩ ᱫᱤᱥᱚᱢ ᱫᱚ, ᱵᱟᱝ ᱥᱮ? ᱚᱱᱠᱟᱱᱟᱜ ᱠᱚᱨᱮ᱾ ᱛᱟᱨᱯᱚᱨᱮ ᱯᱷᱚᱨ ᱟᱥ, ᱟᱵᱚ ᱠᱚ ᱞᱟᱹᱜᱤᱫ, ᱟᱵᱚ ᱠᱚ ᱞᱟᱹᱜᱤᱫ ᱥᱚᱨᱠᱟᱨ ᱫᱮᱭᱟ ᱵᱟᱪᱷᱮ ᱵᱟᱪᱷᱮ ᱵᱟᱭ ᱠᱚᱭᱚᱜ ᱟᱵᱚᱱ ᱠᱟᱱᱟ ᱯᱟᱪᱷᱮ᱾ ᱚᱱᱟ ᱨᱮᱜᱮ ᱟᱵᱚ ᱦᱚᱸ ᱟᱹᱛᱩ ᱫᱤᱥᱚᱢ ᱨᱮᱱᱟᱜ ᱦᱚᱨ ᱠᱩᱞᱦᱤ ᱠᱚ, ᱦᱚᱨ ᱠᱚᱢᱟ ᱞᱚᱥᱚᱫ ᱜᱮ ᱟᱨ ᱵᱟᱝᱢᱟ ᱠᱷᱟᱨᱟᱯ ᱜᱮᱭᱟ ᱦᱚᱨ ᱰᱟᱦᱟᱨ ᱠᱚᱢᱟ᱾ ᱚᱱᱠᱟᱱᱟᱜ ᱠᱚᱨᱮ ᱵᱚᱱ ᱞᱟᱜᱟᱣ ᱫᱟᱲᱮᱭᱟᱜ ᱜᱮᱭᱟ ᱱᱚᱣᱟ ᱫᱚ᱾ ᱯᱷᱨᱚᱢ ᱟᱥ, ᱟᱵᱚ ᱴᱷᱮᱱ ᱠᱷᱚᱱ᱾ ᱮᱛᱮ ᱟᱵᱚ ᱴᱷᱮᱱ ᱠᱷᱚᱱ ᱵᱷᱳᱴ, ᱥᱚᱨᱠᱟᱨ ᱢᱟ ᱵᱷᱳᱴ ᱜᱮ ᱤᱫᱤ ᱠᱟᱜ ᱠᱟᱱᱟ, ᱢᱮᱱᱠᱷᱟᱱ ᱠᱟᱹᱢᱤ ᱫᱚ ᱵᱟᱭ ᱮᱢᱟᱵᱚᱱ ᱠᱟᱱᱟ, ᱜᱟᱹᱲᱭᱟᱹ ᱜᱮᱭᱟ ᱪᱮ ᱯᱟᱪᱷᱮ᱾ ᱚᱱᱠᱟᱱᱟᱜ ᱠᱚ᱾ ᱚᱯ ᱟᱥ, ᱟᱵᱚᱣᱟᱜ ᱱᱚᱣᱟ ᱡᱟᱹᱛᱤ ᱥᱟᱶᱛᱟ, ᱱᱚᱣᱟ ᱫᱷᱚᱨᱚᱢ ᱟᱨ ᱵᱟᱝᱢᱟ ᱟᱵᱚ ᱥᱟᱱᱛᱟᱲ ᱥᱚᱢᱟᱡᱽ ᱫᱚ ᱟᱵᱚᱣᱟᱜ ᱠᱟᱱᱟ, ᱟᱵᱚᱣᱟᱜ᱾ ᱦᱮᱸ ᱥᱮ ᱵᱟᱝᱟ? ᱡᱟᱦᱮᱨ ᱛᱷᱟᱱ ᱫᱚ ᱮᱴᱟᱜ ᱦᱚᱲᱟᱜ ᱢᱮᱱᱟᱜ ᱛᱮ ᱵᱟᱝ, ᱟᱵᱚᱣᱟᱜ ᱜᱮ ᱢᱮᱱᱟᱜᱼᱟ᱾ ᱚᱱᱟ ᱫᱚ ᱟᱵᱚᱣᱟᱜ ᱠᱟᱱᱟ, ᱟᱵᱚ ᱫᱤᱥᱚᱢ, ᱟᱹᱛᱩ ᱫᱤᱥᱚᱢ ᱨᱮᱱᱟᱜ ᱡᱟᱦᱮᱨ ᱛᱷᱟᱱ ᱫᱚ ᱟᱵᱚᱣᱟᱜ ᱜᱮ, ᱜᱚᱥᱟᱬᱤ ᱦᱚᱸ ᱟᱵᱚᱣᱟᱜ ᱜᱮ᱾ ᱦᱮᱸ ᱥᱮ ᱵᱟᱝᱟ? ᱤᱱᱟᱹ ᱛᱟᱭᱚᱢ ᱩᱭᱤᱛᱷ ᱟᱥ, ᱟᱵᱚ ᱴᱷᱮᱱ, ᱟᱵᱚ ᱴᱷᱮᱱ ᱡᱟᱦᱟᱸ ᱛᱤᱱᱟᱹᱜ ᱥᱮᱪᱮᱫ ᱢᱮᱱᱟᱜᱼᱟ, ᱮᱴᱟᱜ ᱦᱚᱲ ᱴᱷᱮᱱ ᱫᱚ ᱱᱚᱣᱟ ᱥᱮᱪᱮᱫ ᱫᱚ ᱦᱚᱭᱛᱳ ᱵᱟᱭ ᱛᱟᱦᱮᱸ ᱫᱟᱲᱮᱭᱟᱜᱼᱟ᱾ ᱦᱮᱸ ᱥᱮ ᱵᱟᱝᱟ? ᱟᱢ ᱴᱷᱮᱱ ᱡᱟᱦᱟᱸ ᱵᱟᱝᱟ, ᱟᱵᱚ ᱟᱹᱛᱩ ᱫᱤᱥᱚᱢ ᱨᱮ ᱡᱟᱦᱟᱸ ᱞᱮᱠᱟ ᱯᱚᱨᱚᱢᱯᱚᱨᱟ ᱨᱟᱭᱨᱤᱛᱤ ᱪᱟᱹᱞᱩ ᱟᱠᱟᱱᱟ, ᱦᱚᱭᱛᱳ ᱮᱴᱟᱜ ᱟᱹᱛᱩ ᱨᱮᱫᱚ ᱚᱱᱠᱟ ᱫᱚ ᱵᱟᱭ ᱪᱟᱹᱞᱩ ᱟᱠᱟᱱᱟ, ᱱᱚᱝᱠᱟ ᱥᱩᱞᱩᱠ ᱥᱟᱹᱜᱟᱹᱭ ᱫᱚ᱾ ᱛᱚ ᱱᱚᱣᱟ ᱵᱷᱤᱰᱤᱭᱳ ᱫᱚ ᱱᱟᱦᱟᱜ ᱯᱟᱞᱮ ᱱᱤᱱᱟᱹᱜ ᱜᱮᱭᱟ᱾ ᱦᱳᱭ, ᱟᱨ ᱚᱠᱚᱭ ᱠᱚ ᱥᱠᱨᱤᱱᱥᱚᱴ ᱨᱮᱱᱟᱜ ᱤᱫᱤ ᱨᱮᱱᱟᱜ ᱢᱮᱱᱟᱜ ᱠᱷᱟᱱ ᱛᱟᱵᱚᱱ ᱥᱠᱨᱤᱱᱥᱚᱴ ᱤᱫᱤ ᱯᱮ᱾ ᱟᱨ ᱱᱚᱣᱟ ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱨᱮ ᱛᱟᱵᱚᱱ ᱞᱟᱹᱭ ᱯᱮ, ᱚᱠᱚᱭ ᱠᱚ ᱡᱩᱫᱤ ᱪᱮᱫ ᱠᱚ ᱵᱩᱡᱷᱟᱹᱣ ᱫᱟᱲᱮᱭᱟᱜᱼᱟ, ᱮᱱᱤ ᱯᱨᱚᱵᱞᱮᱢ ᱟᱨ ᱵᱟᱝ ᱮᱱᱤᱛᱷᱤᱝ, ᱡᱟᱦᱟᱱᱟᱜ ᱜᱮ ᱱᱟᱦᱟᱜ ᱛᱟᱵᱚᱱ ᱵᱟᱠᱚ ᱵᱩᱡᱷᱟᱹᱣ ᱫᱟᱲᱮᱭᱟᱜ ᱠᱟᱱᱟ, ᱠᱚᱢᱮᱱᱴ ᱥᱮᱠᱥᱚᱱ ᱨᱮ ᱛᱟᱵᱚᱱ ᱞᱟᱹᱭ ᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ ᱠᱟᱜ ᱯᱮ, ᱥᱮᱭᱟᱨ ᱠᱟᱜ ᱯᱮ ᱜᱟᱛᱮ ᱠᱚ ᱴᱷᱮᱱ, ᱟᱨ ᱥᱟᱵᱥᱠᱨᱟᱭᱤᱵ ᱠᱟᱜ ᱯᱮ᱾ ᱜᱟᱛᱮ ᱠᱚ ᱥᱟᱵᱥᱠᱨᱟᱭᱤᱵ ᱨᱮᱯᱮ ᱦᱤᱲᱤᱧᱮᱜᱼᱟ ᱯᱟᱞᱮ, ᱥᱟᱵᱥᱠᱨᱟᱭᱤᱵ ᱠᱟᱜ ᱠᱷᱟᱱ ᱯᱮ ᱡᱟᱦᱟᱸ ᱛᱤᱱ ᱨᱮᱜᱮ ᱱᱟᱦᱟᱜ ᱛᱟᱵᱚᱱ ᱯᱮ ᱡᱟᱦᱟᱱᱟᱜ ᱜᱮᱯᱮ ᱠᱚᱢᱮᱱᱴᱟ, ᱟᱹᱞᱤᱧ ᱨᱤᱯᱞᱟᱭ ᱞᱤᱧ ᱮᱢ ᱜᱮᱭᱟ ᱟᱨ ᱞᱤᱧ ᱮᱢᱮᱫ ᱜᱮᱭᱟ᱾ ᱟᱨ ᱵᱟᱯᱮ ᱥᱟᱵᱥᱠᱨᱟᱭᱤᱵ ᱠᱟᱜ ᱠᱷᱟᱱ ᱫᱚ ᱦᱳᱭᱛᱳ ᱞᱤᱧ ᱧᱮᱞ ᱫᱟᱲᱮᱭᱟᱜ ᱪᱚᱞᱤᱧ ᱵᱟᱹᱞᱤᱧ ᱧᱮᱞ ᱫᱟᱲᱮᱭᱟᱜ ᱛᱟᱵᱚᱱ ᱠᱚᱢᱮᱱᱴ᱾ ᱛᱚ ᱚᱱᱟ ᱨᱮᱭᱟᱜ ᱞᱤᱧ ᱢᱮᱱᱮᱫᱼᱟ, ᱵᱷᱤᱰᱤᱭᱳ ᱫᱚ ᱥᱟᱵᱥᱠᱨᱟᱭᱤᱵ ᱠᱟᱜ ᱵᱚᱱ᱾ ᱟᱨ ᱱᱚᱣᱟ ᱜᱟᱛᱮ ᱠᱚ ᱴᱷᱮᱱ ᱵᱚᱱ ᱥᱮᱭᱟᱨ ᱢᱟ᱾ ᱚᱠᱚᱭ ᱠᱚ ᱡᱩᱫᱤ ᱵᱟᱠᱚ ᱧᱮᱞ ᱟᱠᱟᱫᱼᱟ, ᱱᱚᱣᱟ ᱟᱹᱰᱤ ᱦᱮᱞᱯᱯᱷᱩᱞᱚᱜᱼᱟ ᱢᱮᱱᱛᱮ ᱞᱤᱧ ᱟᱥᱚᱜ ᱠᱟᱱᱟ᱾ ᱟᱨ ᱵᱷᱤᱰᱤᱭᱳ ᱛᱟᱞᱟ ᱠᱚᱨᱮ ᱚᱠᱟ ᱠᱚᱨᱮ ᱡᱩᱫᱤ ᱪᱮᱫ ᱠᱚ ᱱᱟᱦᱟᱜ ᱚᱱᱠᱟ ᱦᱟᱲᱟᱜ ᱦᱩᱲᱟᱹᱜ ᱠᱚ ᱛᱟᱦᱮᱱ ᱠᱷᱟᱱ, ᱚᱱᱟ ᱫᱚ ᱱᱟᱦᱟᱜ ᱛᱟᱵᱚᱱ ᱞᱟᱹᱭ ᱯᱮ ᱠᱚᱢᱮᱱᱴ ᱥᱮᱠᱥᱚᱱ ᱨᱮᱜᱮ᱾ ᱟᱨ ᱟᱥᱚᱜ ᱠᱟᱱᱟᱞᱤᱧ ᱥᱟᱱᱟᱢ ᱠᱚᱜᱮ ᱟᱵᱚᱣᱟᱜ ᱥᱟᱱᱛᱟᱲ ᱟᱨ ᱵᱟᱝ ᱚᱞ ᱪᱤᱠᱤ ᱪᱮᱛᱟᱱ ᱨᱮ ᱜᱚᱨᱚᱡᱽ ᱛᱟᱦᱮᱱ ᱞᱟᱹᱠᱛᱤ ᱠᱟᱱ ᱜᱮᱭᱟ, ᱟᱨ ᱵᱟᱝ ᱪᱮᱫᱚᱜ ᱫᱚ ᱟᱹᱰᱤ ᱛᱮᱫ ᱜᱮ ᱞᱟᱹᱠᱛᱤ ᱠᱟᱱᱟ᱾ ᱛᱚ ᱞᱤᱧ ᱟᱥᱚᱜ ᱠᱟᱱᱟ ᱥᱟᱱᱟᱢ ᱠᱚᱜᱮ ᱛᱟᱺᱜᱤ ᱛᱟᱲᱟᱜ ᱨᱮᱯᱮ ᱛᱟᱦᱮᱱᱟ ᱟᱨ ᱢᱤᱫᱴᱟᱝ ᱵᱷᱤᱰᱤᱭᱳ ᱨᱮ᱾ ᱟᱫᱚ ᱱᱚᱣᱟ ᱵᱷᱤᱰᱤᱭᱳ ᱨᱮᱞᱤᱧ ᱞᱟᱹᱭ ᱠᱟᱜ ᱠᱟᱱᱟ, ᱡᱟᱦᱟᱸᱭ ᱵᱚᱭᱦᱟ ᱠᱚ ᱟᱨ ᱵᱟᱝᱢᱟ ᱡᱟᱦᱟᱸᱭ ᱠᱚ ᱱᱟᱦᱟᱜ ᱩᱲᱤᱭᱟ ᱠᱚ ᱵᱚᱭᱦᱟ ᱠᱚ ᱪᱮᱫᱚᱜ ᱥᱟᱱᱟᱭᱮᱫ ᱠᱚᱣᱟ, ᱱᱚᱣᱟ ᱪᱮᱱᱮᱞ ᱛᱟᱵᱚᱱ ᱥᱮᱭᱟᱨ ᱟᱠᱚ ᱯᱮ᱾ ᱟᱹᱞᱤᱧ ᱱᱟᱦᱟᱜ ᱡᱩᱫᱤ ᱠᱚᱢᱮᱱᱴ ᱨᱮᱯᱮ ᱞᱟᱹᱭ ᱠᱷᱟᱱ ᱫᱚ ᱱᱟᱦᱟᱜ ᱟᱹᱞᱤᱧ ᱩᱲᱤᱭᱟ ᱛᱮᱦᱚᱸ ᱞᱤᱧ ᱟᱹᱜᱩᱭ ᱜᱮᱭᱟ᱾ ᱟᱨ ᱥᱟᱱᱛᱟᱲ ᱛᱮᱦᱚᱸ ᱯᱟᱞᱮ ᱵᱟᱵᱚ ᱵᱩᱡᱷᱟᱹᱣ ᱫᱟᱲᱮᱭᱟᱜ ᱠᱟᱱᱟ, ᱠᱤᱪᱷᱩ ᱠᱤᱪᱷᱩ ᱩᱲᱤᱭᱟ ᱛᱮᱦᱚᱸ ᱞᱤᱧ ᱞᱟᱹᱭ ᱧᱚᱜᱟ᱾ ଯେଉଁ ଭାଇ ଭଉଣୀମାନେ ଏବଂ ଯେଉଁ ଦର୍ଶକ ବନ୍ଧୁମାନେ ଯଦି ସାନ୍ତାଳୀରେ ଅଲଚିକି ଲିପି ଶିଖିବା ପାଇଁ, ଯଦି ଓଡ଼ିଆରେ ଅଲଚିକି ଲିପି ଶିଖିବା ପାଇଁ ଚାହୁଁଛନ୍ତି, ତେବେ କମେଣ୍ଟ ସେକ୍ସନରେ ଲେଖନ୍ତୁ କି ଆମେ ବି ଶିଖିବା ପାଇଁ ଚାହୁଁଛୁ, ଆମକୁ ବି ଶିଖାନ୍ତୁ। ତ ମୁଁ ନେକ୍ସଟ ଭିଡ଼ିଓରେ ସେଇଆ ନେଇକି ଆସିବି, ଶିଖେଇବି ଆପଣମାନଙ୍କୁ ଆଉ ସମସ୍ତଙ୍କୁ। ଆଉ ଚାହିଁବେ ଯଦି କମେଣ୍ଟ ସେକ୍ସନରେ ଯଦି ଲେଖିବେ, ତ ମୁଁ ନିଶ୍ଚୟ ନେଇକି ଆସିବି। ଏବଂ ଆପଣମାନେ ବି ଶିଖନ୍ତୁ ସାନ୍ତାଳ ଭାଷା ଆଉ ଅଲଚିକି କେମିତିଆ ତାର, କି ଏଇଟା ସତରେ ଏଇଟା ଅଛି କି ନୁହେଁ, କି କ'ଣ ଏମିତି ଯାହା ତମର ମନରେ ଡାଉଟ୍ ଥିବ ସବୁ କ୍ଲିଅର ହେଇଯିବ। ତ କମେଣ୍ଟ ସେକ୍ସନରେ ଯାହାକୁ ଶିଖିବାର ଅଛି କମେଣ୍ଟ ସେକ୍ସନରେ କୁହନ୍ତୁ। ᱛᱚ ᱚᱱᱠᱟ ᱜᱮ ᱱᱟᱦᱟᱜ ᱚᱠᱚᱭ ᱠᱚ ᱡᱩᱫᱤ ᱥᱟᱱᱛᱟᱲ ᱪᱷᱟᱰᱟ ᱠᱟᱛᱮ ᱡᱟᱦᱟᱸᱭ ᱠᱟᱱ ᱜᱮ ᱱᱟᱦᱟᱜ ᱠᱚ, ᱡᱩᱫᱤ ᱪᱮᱫᱚᱜ ᱨᱮᱱᱟᱜ ᱟᱸᱥ ᱢᱮᱱᱟᱜ ᱠᱷᱟᱱ, ᱜᱚᱨᱚᱡᱽ ᱢᱮᱱᱟᱜ ᱠᱷᱟᱱ ᱱᱟᱦᱟᱜ ᱠᱚᱢᱮᱱᱴ ᱥᱮᱠᱥᱚᱱ ᱨᱮᱠᱚ ᱞᱟᱹᱭ ᱢᱟ, ᱟᱨ ᱵᱟᱝᱟ ᱜᱟᱛᱮ ᱠᱚ ᱥᱮᱭᱟᱨ ᱟᱠᱚ ᱯᱮ᱾ ᱛᱚᱵᱮ ᱮᱱᱠᱷᱟᱱ ᱱᱚᱣᱟ ᱵᱷᱤᱰᱤᱭᱳ ᱩᱱᱠᱩ ᱴᱷᱮᱱ ᱥᱮᱴᱮᱨᱚᱜ ᱢᱟ, ᱟᱨ ᱩᱱᱠᱩ ᱦᱚᱸ ᱡᱩᱫᱤ ᱠᱚᱢᱮᱱᱴ ᱥᱮᱠᱥᱚᱱ ᱨᱮᱵᱚ ᱞᱟᱹᱭ ᱠᱷᱟᱱ ᱩᱲᱤᱭᱟ ᱛᱮᱦᱚᱸ ᱱᱟᱦᱟᱜ ᱞᱤᱧ ᱟᱹᱜᱩ ᱠᱚᱣᱟ᱾ ᱢᱟᱱᱮ ᱟᱹᱞᱤᱧᱟᱜ ᱩᱫᱽᱫᱮᱥᱥᱚ ᱫᱚ ᱱᱚᱣᱟ ᱟᱵᱚᱣᱟᱜ ᱚᱞᱪᱤᱠᱤ ᱟᱨ ᱵᱟᱝᱢᱟ ᱥᱟᱱᱛᱟᱲ ᱞᱤᱯᱤ ᱠᱚᱫᱚ ᱥᱟᱱᱟᱢ ᱦᱚᱲ ᱥᱮᱫ ᱜᱮ ᱪᱷᱟᱨᱟᱣ ᱯᱟᱥᱱᱟᱜ ᱢᱟ ᱟᱨ ᱥᱟᱱᱟᱢ ᱠᱚᱜᱮ ᱵᱚᱱ ᱪᱮᱫᱚᱜ ᱢᱟ᱾ ᱪᱮᱫᱟᱜ ᱥᱮ ᱡᱮᱛᱮ ᱦᱚᱲ ᱜᱮᱵᱚᱱ ᱧᱮᱞᱮᱫᱼᱟ, ᱡᱮᱱᱟᱨᱮᱞ ᱛᱮᱜᱮ ᱵᱚᱱ ᱚᱞᱚᱜ ᱠᱟᱱᱟ, ᱢᱮᱱᱠᱷᱟᱱ ᱟᱵᱚ ᱛᱮᱫᱚ ᱵᱟᱠᱚ ᱚᱞᱚᱜ ᱠᱟᱱᱟ᱾ ᱚᱱᱟ ᱛᱮᱞᱤᱧ ᱟᱥᱚᱜ ᱠᱟᱱᱟ ᱟᱹᱞᱤᱧᱟᱜ ᱱᱚᱣᱟ ᱤᱭᱩᱴᱩᱵᱽ ᱪᱮᱱᱮᱞ ᱢᱟᱫᱽᱫᱷᱚᱢ ᱛᱮ ᱥᱟᱱᱟᱢ ᱦᱚᱲ ᱴᱷᱮᱱ ᱥᱮᱴᱮᱨᱚᱜ ᱢᱟ ᱟᱨ ᱠᱚ ᱪᱮᱫᱚᱜ ᱢᱟ᱾ ᱛᱚ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱮᱞᱤᱧ ᱢᱩᱪᱟᱹᱫᱮᱜᱼᱟ᱾ ᱢᱟ ᱛᱚᱵᱮ ᱧᱟᱯᱟᱢ ᱟᱵᱚᱱ ᱟᱨ ᱢᱤᱫᱴᱟᱝ ᱵᱷᱤᱰᱤᱭᱳ ᱨᱮ, ᱛᱟᱺᱜᱤ ᱛᱟᱲᱟᱜ ᱨᱮ ᱛᱟᱦᱮᱸ ᱠᱚᱜ ᱯᱮ᱾ ᱢᱟ ᱛᱚᱵᱮ ᱡᱚᱦᱟᱨ ᱜᱮ᱾